Ram is not a god, he is a human being. ᱡᱚᱦᱟᱨ ᱥᱟᱱᱟᱢ ᱠᱚ, ᱤᱭᱩᱴᱩᱵᱽ ᱪᱮᱱᱮᱞ ᱛᱟᱠᱨᱟ ᱟᱲᱟᱝ ᱠᱷᱚᱱ ᱤᱧ ᱜᱮ ᱵᱟᱦᱟᱫᱩᱨ ᱴᱩᱰᱩ᱾ ᱛᱮᱦᱮᱧ ᱟᱹᱰᱤ ᱢᱟᱨᱟᱝ ᱠᱟᱛᱷᱟ ᱠᱷᱩᱞᱟᱹᱥᱟ ᱞᱟᱹᱜᱤᱫ ᱟᱵᱚ ᱠᱚ ᱛᱟᱞᱟᱛᱮᱧ ᱥᱮᱴᱮᱨ ᱟᱠᱟᱱᱟ᱾ ᱥᱟᱱᱟᱢ ᱦᱚᱲ ᱡᱮᱢᱚᱱ ᱱᱚᱣᱟ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞᱟ ᱢᱮᱱᱛᱮ ᱤᱧᱟᱹᱜ ᱵᱤᱥᱣᱟᱥ ᱢᱮᱱᱟᱜᱼᱟ, ᱯᱟᱹᱛᱭᱟᱹᱣ ᱢᱮᱱᱟᱜᱼᱟ᱾ ᱠᱟᱛᱷᱟ ᱫᱚ ᱱᱚᱣᱟ ᱠᱟᱱᱟ ᱡᱮ ᱟᱵᱚ ᱥᱩᱯᱨᱤᱢ ᱠᱳᱨᱴ ᱨᱤᱱᱤᱡ ᱡᱟᱦᱟᱸᱭ ᱵᱤᱪᱟᱨᱯᱚᱛᱤ ᱵᱟ ᱡᱟᱥᱴᱤᱥ ᱠᱟᱴᱡᱩ, ᱩᱱᱠᱤᱱᱟᱜ ᱠᱟᱛᱷᱟ ᱞᱮᱠᱟᱛᱮ ᱡᱮ ᱩᱱᱠᱤᱱ ᱡᱟᱦᱟᱸ ᱵᱚᱭᱟᱱ ᱠᱤᱱ ᱮᱢ ᱟᱠᱟᱫᱼᱟ, ᱟᱹᱰᱤ ᱢᱟᱨᱟᱝ ᱠᱟᱛᱷᱟ ᱠᱤᱱ ᱠᱷᱩᱞᱟᱹᱥᱟ ᱟᱠᱟᱫᱼᱟ᱾ ᱛᱮᱦᱮᱧ ᱡᱟᱦᱟᱸᱭ ᱨᱟᱢ ᱢᱚᱱᱫᱤᱨ ᱵᱮᱱᱟᱣ ᱞᱟᱹᱜᱤᱫ ᱠᱚ ᱡᱩᱨᱤᱜᱼᱟ, ᱟᱹᱰᱤᱜᱟᱱ ᱨᱟᱡᱽᱱᱤᱛᱤ ᱪᱟᱹᱞᱩ ᱟᱠᱟᱱᱟ, ᱢᱮᱱᱠᱷᱟᱱ ᱚᱱᱟ ᱨᱟᱢ ᱢᱚᱱᱫᱤᱨ ᱵᱮᱱᱟᱣ ᱠᱟᱛᱮ ᱞᱟᱵᱷ ᱪᱮᱫ ᱦᱩᱭᱩᱜᱼᱟ ᱟᱨ ᱦᱟᱹᱱ ᱪᱮᱫ ᱦᱩᱭᱩᱜᱼᱟ? ᱡᱮ ᱨᱟᱢ ᱫᱚᱭ ᱚᱠᱚᱭ ᱠᱟᱱᱟ? ᱡᱟᱦᱟᱸᱭ ᱨᱟᱢᱟᱭᱚᱬ ᱨᱤᱱᱤᱡ ᱱᱟᱦᱟᱜ ᱥᱨᱤ ᱨᱟᱢᱪᱚᱸᱫᱽᱨᱚ ᱟᱨ ᱥᱤᱛᱟ, ᱞᱚᱠᱷᱢᱚᱬ ᱮᱢᱟᱱ ᱵᱚᱱ ᱢᱮᱱᱮᱫ ᱫᱚ, ᱩᱱᱤ ᱨᱟᱢ ᱫᱚ ᱱᱤᱛᱚᱜ ᱦᱤᱱᱫᱩ ᱠᱚᱣᱟᱜ ᱠᱟᱛᱷᱟ ᱞᱮᱠᱟᱛᱮ ᱨᱟᱢ ᱫᱚ ᱦᱩᱭᱩᱜ ᱠᱟᱱᱟᱭ ᱵᱚᱸᱜᱟ ᱛᱟᱠᱚ, ᱚᱱᱟᱛᱮ ᱩᱱᱤ ᱢᱚᱱᱫᱤᱨ ᱠᱚ ᱵᱮᱱᱟᱣᱟᱭ ᱠᱟᱱᱟ᱾ ᱢᱮᱱᱠᱷᱟᱱ ᱥᱩᱯᱨᱤᱢ ᱠᱳᱨᱴ ᱨᱤᱱᱤᱡ ᱵᱤᱪᱟᱨᱯᱚᱛᱤ ᱡᱟᱦᱟᱸᱭ ᱡᱟᱥᱴᱤᱥ ᱠᱟᱴᱡᱩ, ᱩᱱᱠᱤᱱᱟᱜ ᱠᱟᱛᱷᱟ ᱞᱮᱠᱟᱛᱮ ᱩᱱᱠᱤᱱ ᱦᱟᱭᱟᱨ ᱮᱡᱩᱠᱮᱴᱮᱰ ᱠᱤᱱ ᱛᱟᱦᱮᱸ ᱞᱮᱱᱟ ᱟᱨ ᱩᱱᱠᱤᱱ ᱫᱚ ᱵᱤᱪᱟᱨᱯᱚᱛᱤ ᱡᱮᱦᱮᱛᱩ ᱥᱩᱯᱨᱤᱢ ᱠᱳᱨᱴ ᱨᱤᱱᱤᱡ, ᱩᱱᱠᱤᱱ ᱩᱪᱪᱚ ᱥᱤᱠᱠᱷᱤᱛ, ᱫᱮᱥ ᱵᱤᱫᱮᱥ ᱨᱮ ᱯᱚᱛᱚᱵ ᱯᱩᱛᱷᱤ ᱠᱤᱱ ᱯᱟᱲᱦᱟᱣ ᱟᱠᱟᱫᱼᱟ, ᱤᱝᱞᱤᱥ ᱱᱚᱞᱮᱡᱽ ᱛᱟᱹᱠᱤᱱ ᱟᱹᱰᱤᱜᱟᱱ᱾ ᱛᱚ ᱚᱱᱟ ᱤᱫᱤ ᱠᱟᱛᱮ ᱩᱱᱠᱤᱱ ᱫᱨᱩᱲᱦᱚ ᱠᱟᱛᱷᱟ ᱛᱮᱠᱤᱱ ᱢᱮᱱ ᱦᱚᱪᱚᱭᱮᱫᱼᱟ ᱡᱮ ᱨᱟᱢ ᱫᱚ ᱢᱤᱫᱴᱟᱝ ᱢᱟᱹᱱᱢᱤ ᱛᱟᱦᱮᱸ ᱞᱮᱱᱟᱭ, ᱩᱱᱤ ᱫᱚ ᱢᱤᱫᱴᱟᱝ ᱨᱟᱡᱽ ᱮ ᱛᱟᱦᱮᱸ ᱞᱮᱱᱟ, ᱢᱮᱱᱠᱷᱟᱱ ᱩᱱᱤ ᱨᱟᱢ ᱪᱮᱫ ᱞᱮᱠᱟ ᱱᱤᱛᱚᱜ ᱵᱚᱸᱜᱟᱭ ᱦᱩᱭ ᱫᱟᱲᱮᱭᱟᱜ ᱠᱟᱱᱟ ᱥᱮ ᱩᱱᱤ ᱪᱮᱫ ᱞᱟᱹᱜᱤᱫ ᱪᱮᱫᱟᱜ ᱢᱚᱱᱫᱤᱨ ᱞᱟᱹᱠᱛᱤ ᱢᱮᱱᱟᱜᱼᱟ? ᱟᱨ ᱚᱱᱟ ᱟᱨ ᱟᱵᱚᱣᱟᱜ ᱯᱚᱛᱚᱵ ᱯᱩᱛᱷᱤ ᱠᱷᱚᱱ ᱦᱚᱸ ᱡᱟᱦᱟᱸ ᱵᱟᱲᱟᱭᱚᱜ ᱠᱟᱱᱟ ᱡᱮ ᱪᱷᱟᱹᱛᱤᱠ ᱨᱤᱱ ᱵᱚᱸᱜᱟ ᱫᱚ ᱡᱷᱚᱛᱚ ᱦᱟᱯᱲᱟᱢ ᱵᱚᱸᱜᱟ ᱠᱟᱱᱟ ᱠᱚ, ᱚᱱᱟᱛᱮ ᱩᱱᱠᱩᱣᱟᱜ ᱫᱚ ᱢᱚᱦᱚᱨ ᱢᱩᱴᱷᱟᱹᱱ ᱢᱮᱱᱟᱜᱼᱟ᱾ ᱟᱵᱚ ᱡᱮᱞᱮᱠᱟ ᱟᱵᱚᱨᱤᱱ ᱵᱚᱸᱜᱟ ᱵᱩᱨᱩ ᱠᱚᱫᱚ ᱟᱠᱚ ᱪᱮᱫ ᱦᱚᱸ ᱚᱱᱠᱟ ᱵᱟᱹᱪᱩᱜ ᱟᱹᱱᱤᱡ, ᱢᱚᱦᱚᱨ ᱢᱩᱴᱷᱟᱹᱱ ᱵᱟᱹᱪᱩᱜ ᱟᱹᱱᱤᱡ, ᱫᱷᱤᱨᱤ ᱫᱟᱨᱮ ᱱᱟᱹᱲᱤ ᱨᱮᱜᱮ ᱵᱚᱱ ᱵᱚᱸᱜᱟᱭᱮᱫᱼᱟ᱾ ᱱᱚᱣᱟ ᱠᱚᱨᱮ ᱠᱷᱚᱱ ᱵᱟᱲᱟᱭ ᱧᱟᱢᱚᱜ ᱠᱟᱱᱟ, ᱥᱟᱹᱨᱤ ᱠᱟᱛᱷᱟ ᱠᱟᱱ ᱜᱮᱭᱟ᱾ ᱡᱟᱥᱴᱤᱥ ᱠᱟᱴᱡᱩᱣᱟᱜ ᱠᱟᱛᱷᱟ ᱫᱚ ᱥᱟᱹᱨᱤ ᱠᱟᱱ ᱜᱮᱭᱟ, ᱱᱩᱠᱩ ᱫᱚ ᱦᱟᱯᱲᱟᱢ ᱵᱚᱸᱜᱟ ᱛᱟᱠᱚ᱾ ᱢᱮᱱᱠᱷᱟᱱ ᱩᱱᱤ ᱦᱟᱯᱲᱟᱢ ᱵᱚᱸᱜᱟ ᱛᱮᱦᱮᱧ ᱨᱟᱢ ᱡᱟᱦᱟᱸᱭ ᱢᱟᱹᱱᱢᱤ ᱛᱟᱦᱮᱸ ᱞᱮᱱᱟᱭ ᱦᱟᱡᱟᱨ ᱦᱟᱡᱟᱨ ᱵᱚᱨᱥᱚ ᱢᱟᱲᱟᱝ ᱨᱮ, ᱩᱱᱤ ᱞᱟᱹᱜᱤᱫ ᱱᱤᱛᱚᱜ ᱠᱚ ᱢᱚᱱᱫᱤᱨᱮᱜᱼᱟ, ᱨᱟᱡᱽᱱᱤᱛᱤ ᱪᱟᱹᱞᱩ ᱟᱠᱟᱱᱟ᱾ ᱢᱮᱱᱠᱷᱟᱱ ᱩᱱᱤ ᱫᱚ ᱢᱚᱱᱫᱤᱨ ᱫᱚ ᱵᱟᱝ ᱞᱟᱹᱠᱛᱤᱜ ᱠᱟᱱᱟ, ᱩᱱᱤ ᱫᱚ ᱵᱚᱸᱜᱟ ᱫᱚᱭ ᱵᱟᱝ ᱠᱟᱱᱟ᱾ ᱩᱱᱤ ᱥᱚᱝᱥᱠᱨᱩᱛ ᱨᱮ ᱵᱷᱟᱹᱜᱤ ᱥᱟᱺᱦᱤᱡ ᱚᱞ ᱟᱠᱟᱱᱟ᱾ ᱟᱨᱦᱚᱸ ᱱᱚᱣᱟ ᱠᱟᱛᱷᱟ ᱦᱚᱸ ᱠᱟᱴᱡᱩ ᱠᱤᱱ ᱢᱮᱱ ᱟᱠᱟᱫᱼᱟ ᱡᱮ ᱚᱱᱟ ᱥᱚᱝᱥᱠᱨᱩᱛ ᱚᱠᱚᱭ ᱯᱟᱲᱦᱟᱣᱟ, ᱩᱱᱤ ᱚᱱᱟ ᱨᱮᱱᱟᱜ ᱨᱤᱭᱮᱞ ᱠᱟᱛᱷᱟᱭ ᱵᱟᱲᱟᱭ ᱫᱟᱲᱮᱭᱟᱜᱼᱟ᱾ ᱨᱟᱢᱪᱚᱨᱤᱛ ᱢᱟᱱᱚᱥ ᱡᱟᱦᱟᱸᱭ ᱛᱩᱞᱚᱥᱤᱫᱟᱥ 2000 ᱵᱚᱨᱥᱚ ᱢᱟᱲᱟᱝ ᱨᱮ ᱡᱟᱦᱟᱸᱭ ᱚᱞ ᱟᱠᱟᱫᱼᱟ, ᱩᱱᱤ ᱫᱚ ᱵᱚᱸᱜᱟ ᱨᱩᱯ ᱛᱮ ᱢᱤᱫᱴᱤᱡ ᱟᱠᱷᱭᱟᱭ ᱮᱢ ᱠᱟᱣᱫᱮᱭᱟ᱾ ᱚᱱᱟ ᱠᱷᱟᱹᱛᱤᱨ ᱱᱤᱛᱚᱜ ᱦᱤᱱᱫᱩ ᱥᱚᱢᱟᱡᱽ ᱵᱚᱸᱜᱟ ᱢᱮᱱᱛᱮ ᱢᱮᱱᱮᱜᱼᱟ, ᱟᱵᱚ ᱦᱚᱸᱠᱚ ᱥᱟᱱᱟᱢ ᱦᱚᱲ ᱠᱚ ᱵᱷᱤᱞᱠᱤᱭᱮᱫ ᱵᱚᱱᱟ᱾ ᱱᱚᱣᱟ ᱟᱹᱞᱤᱧᱟᱜ ᱞᱟᱹᱭ ᱨᱮ ᱡᱟᱦᱟᱸ ᱛᱤᱱᱟᱹᱜ ᱵᱚᱱ ᱯᱟᱹᱛᱭᱟᱹᱣ ᱮᱱᱟ ᱟᱨ ᱵᱟᱵᱚᱱ ᱯᱟᱹᱛᱭᱟᱹᱣ ᱮᱱᱟ, ᱱᱚᱣᱟ ᱯᱟᱹᱛᱭᱟᱹᱣ ᱦᱚᱪᱚ ᱵᱚᱱ ᱞᱟᱹᱜᱤᱫ ᱛᱮ ᱩᱱᱠᱤᱱ ᱡᱟᱦᱟᱸᱭ ᱡᱟᱥᱴᱤᱥ ᱠᱟᱴᱡᱩ ᱛᱤᱠᱤᱱ ᱠᱤᱱ ᱢᱮᱱ ᱠᱟᱜᱼᱟ, ᱩᱱᱠᱤᱱᱟᱜ ᱵᱷᱤᱰᱤᱭᱳ ᱡᱟᱦᱟᱸ ᱠᱤᱱ ᱵᱮᱱᱟᱣ ᱠᱟᱜᱼᱟ, ᱚᱱᱟ ᱱᱟᱥᱮ ᱵᱚᱱ ᱧᱮᱞ ᱞᱮᱜᱮ ᱫᱮᱞᱟ ᱵᱚᱱ᱾ राम मंदिर बनने से क्या अनएम्प्लॉयमेंट ख़त्म हो जाएगा? चाइल्ड मैलन्यूट्रिशन ख़त्म हो जाएगा? फार्मर्स डिस्ट्रेस ख़त्म हो जाएगा? ये सब इलेक्शन के लिए, क्योंकि चुनाव आ रहा है, इसीलिए चिल्ला रहे हैं, "राम मंदिर, राम मंदिर।" इनफैक्ट आपको मैं बताऊं, in the original Ramayana of Valmiki, जो संस्कृत में है, उसमें Ram is not a god, he is a human being, he is a prince who later became a king. वो तो 2000 साल के बाद in Ramcharit Manas of Tulsidas, he becomes a god. He is transformed from a human being into a god. But in the original Ramayana, in Sanskrit of Valmiki, he is not a god. आप किसी संस्कृत के स्कॉलर से पूछ लीजिए। तो जब ह्यूमन बीइंग है तो उसका टेम्पल क्या बना रहे हो? टेम्पल तो देवी देवता का बनाया जाता है, इंसानों को थोड़ी बनाया जाता है। अगर लोगों ने पढ़ा नहीं है, ओरिजिनल रामायण इन संस्कृत पढ़ा नहीं है, अरे आप लोग पढ़े लिखे लोग तो है नहीं, इधर उधर हवा में तीर मार दिया कहीं। आप पढ़ लीजिए original Ramayana in Sanskrit, Ram is not a god at all. तो उसका मंदिर क्या बना रहे हो जब है ही नहीं भगवान वो?